ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱱᱤᱛᱚᱜ ᱫᱚᱵᱚᱱ ᱜᱟᱞᱢᱟᱨᱟᱣᱟ ᱞᱚᱵᱚ ᱦᱟᱸᱥᱫᱟ ᱞᱮᱴᱮᱥᱴ ᱟᱯᱰᱮᱴ ᱤᱫᱤ ᱠᱟᱛᱮ᱾ ᱡᱟᱭᱦᱳᱠ, ᱱᱤᱛᱚᱜ ᱢᱤᱫᱴᱟᱝ ᱪᱤᱴᱷᱤ ᱟᱠᱟᱨ ᱛᱮ ᱡᱟᱦᱟᱱᱟᱜ ᱮ ᱯᱳᱥᱴ ᱠᱟᱜ ᱛᱟᱵᱚᱱᱟ ᱡᱮ ᱟᱹᱰᱤ ᱞᱚᱜᱚᱱ ᱦᱟᱸᱜ ᱥᱟᱢᱱᱟ ᱛᱮ ᱦᱤᱡᱩᱜ ᱟᱭ᱾ ᱟᱨ ᱵᱟᱝ ᱦᱮᱡ ᱠᱟᱛᱮ ᱦᱚᱸᱭ ᱚᱠᱟᱜᱼᱟ᱾ ᱛᱚᱵᱮ ᱱᱚᱣᱟ ᱡᱟᱦᱟᱸ ᱜᱷᱚᱴᱚᱱᱟ ᱜᱷᱚᱴᱟᱣᱮᱱᱟ ᱛᱮᱦᱮᱧ, 12 ᱛᱟᱹᱨᱤᱠᱷ ᱨᱮᱱᱟᱜ ᱜᱷᱚᱴᱚᱱᱟ ᱛᱮᱦᱮᱧ 18 ᱛᱟᱹᱨᱤᱠᱷ ᱦᱩᱭᱱᱟ᱾ ᱱᱩᱱᱫᱤᱱ 12 ᱛᱟᱹᱨᱤᱠᱷ ᱜᱷᱚᱴᱚᱱᱟ ᱜᱷᱚᱴᱟᱣ ᱞᱮᱱᱟ, ᱛᱮᱦᱮᱧ ᱦᱩᱭᱩᱜ ᱠᱟᱱᱟ 18 ᱛᱟᱹᱨᱤᱠᱷ᱾ ᱱᱩᱱᱫᱤᱱ ᱡᱮ ᱟᱡ ᱪᱩᱯ ᱨᱮ ᱛᱟᱦᱮᱸ ᱠᱟᱱᱟᱭ, ᱱᱚᱣᱟ ᱢᱤᱫᱴᱟᱝ ᱟᱹᱰᱤ ᱢᱤᱫᱴᱟᱝ ᱠᱚᱥᱪᱮᱱ ᱢᱟᱨᱠ ᱛᱤᱸᱜᱩᱱ ᱠᱟᱱᱟ᱾ ᱟᱨ ᱱᱚᱰᱮ ᱡᱟᱦᱟᱸ ᱟᱵᱚ ᱡᱩᱫᱤ ᱵᱚᱱ ᱧᱮᱞᱟ, ᱱᱚᱣᱟ ᱜᱷᱚᱴᱚᱱᱟ ᱯᱚᱨᱮ ᱡᱟᱦᱟᱸ ᱛᱤᱱᱟᱹᱜ ᱟᱵᱚ ᱥᱳ ᱠᱚᱞᱰ ᱱᱩᱠᱩ ᱥᱩᱯᱟᱨᱥᱴᱟᱨ ᱠᱚ ᱢᱮᱱᱟᱜ ᱠᱚᱣᱟ, ᱱᱚᱣᱟ ᱤᱫᱤ ᱠᱟᱛᱮ ᱠᱤᱱᱛᱩ ᱪᱤᱞᱤ ᱦᱚᱸ ᱪᱮᱫ ᱦᱚᱸ ᱟᱹᱣᱨᱤ ᱠᱚ, ᱱᱤᱛ ᱦᱟᱹᱵᱤᱡ ᱟᱹᱣᱨᱤ ᱠᱚ ᱨᱚᱲᱟ᱾ ᱟᱢ ᱯᱟᱵᱽᱞᱤᱠ ᱠᱚ ᱨᱚᱲᱮᱜᱼᱟ, ᱤᱭᱩᱴᱩᱵᱟᱨ ᱠᱚ ᱨᱚᱲᱮᱜᱼᱟ, ᱥᱟᱱᱟᱢ ᱦᱚᱲ ᱠᱚ ᱨᱟᱸᱜᱟᱣ ᱠᱟᱛᱮ ᱠᱚ ᱨᱚᱲᱮᱜᱼᱟ ᱠᱚ, ᱠᱤᱱᱛᱩ ᱱᱩᱠᱩ ᱚᱱᱟ ᱡᱤᱱᱤᱥ ᱱᱤᱛ ᱦᱟᱹᱵᱤᱡ ᱟᱹᱣᱨᱤ ᱠᱚ ᱨᱚᱲᱟ᱾ ᱤᱱᱟᱹ ᱯᱚᱨᱮ ᱵᱟᱨᱤᱯᱚᱫᱟ ᱨᱮ ᱯᱷᱮᱨ ᱮᱣᱟᱨᱰ ᱯᱨᱳᱜᱨᱟᱢ ᱦᱩᱭᱱᱟ, ᱚᱱᱟ ᱨᱮᱦᱚᱸ ᱩᱠᱩᱨ ᱱᱤᱛ ᱦᱟᱹᱵᱤᱡ ᱱᱟᱦᱟᱜ ᱥᱳᱥᱟᱞ ᱢᱤᱰᱤᱭᱟ ᱨᱮᱦᱚᱸ ᱵᱟᱹᱧ ᱧᱮᱞ ᱟᱠᱟᱫᱼᱟ ᱥᱮ ᱵᱟᱠᱚ ᱨᱚᱲ ᱟᱠᱟᱫᱼᱟ᱾ ᱢᱟᱥᱛᱤ ᱢᱟᱡᱟᱠ ᱡᱚᱛᱚᱣᱟᱜ ᱜᱮ ᱪᱟᱹᱞᱩᱭᱮᱱᱟ᱾ ᱯᱟᱞᱮᱱ ᱠᱷᱟᱱ ᱫᱚ ᱞᱚᱵᱚ ᱦᱟᱸᱥᱫᱟ ᱫᱚ ᱤᱱᱰᱟᱥᱴᱨᱤ ᱨᱤᱱᱤᱡ ᱠᱟᱱᱟᱭ, ᱚᱱᱟᱛᱮ ᱯᱟᱞᱮ ᱠᱚ ᱵᱟᱧᱪᱟᱣ ᱨᱮᱱᱟᱜ ᱠᱚ ᱪᱮᱥᱴᱟᱭᱮᱫᱼᱟ᱾ ᱟᱨ ᱥᱚᱞᱚᱢᱤ ᱫᱚ ᱡᱮᱦᱮᱛᱩ ᱩᱱᱤ ᱫᱚ ᱤᱱᱰᱟᱥᱴᱨᱤ ᱵᱟᱦᱨᱮ ᱨᱤᱱᱤᱡ ᱦᱚᱲ ᱠᱟᱱᱟᱭ, ᱚᱱᱟᱛᱮ ᱯᱟᱞᱮ ᱩᱱᱤ ᱤᱫᱤ ᱠᱟᱛᱮ ᱵᱟᱠᱚ ᱨᱚᱲᱮᱫᱼᱟ᱾ ᱟᱨ ᱱᱚᱣᱟ ᱠᱮᱥᱴᱟᱜ ᱫᱟᱯᱟᱞ ᱞᱟᱹᱜᱤᱫ ᱱᱩᱠᱩ ᱥᱳ ᱠᱚᱞᱰ ᱡᱟᱦᱟᱸᱭ ᱥᱩᱯᱟᱨᱥᱴᱟᱨ ᱢᱮᱱᱟᱜ ᱠᱚᱣᱟ, ᱫᱟᱯᱟᱞ ᱞᱟᱹᱜᱤᱫ ᱱᱩᱱ ᱟᱸᱴ ᱠᱚ ᱪᱮᱥᱴᱟᱭᱮᱫ ᱛᱟᱦᱮᱱ᱾ ᱟᱠᱚᱣᱟᱜ ᱥᱴᱳᱨᱤ ᱠᱚᱨᱮ, ᱢᱟᱱᱮ ᱠᱷᱩᱵ ᱠᱚ, ᱢᱟᱱᱮ ᱱᱚᱣᱟ ᱤᱫᱤ ᱠᱟᱛᱮ ᱜᱮ ᱵᱟᱠᱚ ᱰᱟᱞᱟᱣᱮᱫ ᱛᱟᱦᱮᱱ, ᱢᱟᱱᱮ ᱱᱩᱭ ᱫᱚᱭ ᱠᱷᱟᱨᱟᱯ ᱜᱮᱭᱟ, ᱚᱱᱟ ᱜᱮᱠᱚ ᱤᱭᱟᱹᱭᱮᱫ ᱛᱟᱦᱮᱱ᱾ ᱢᱟᱱᱮ ᱢᱤᱫ ᱦᱚᱲ ᱡᱮ ᱟᱡ ᱥᱟᱞᱟᱜ ᱢᱤᱫᱴᱟᱝ ᱫᱩᱨᱜᱷᱚᱴᱚᱱᱟ ᱜᱷᱚᱴᱟᱣ ᱠᱟᱱᱟ, ᱠᱤ ᱡᱟᱦᱟᱸᱭ ᱜᱮ ᱤᱱᱵᱷᱚᱞᱵᱷ ᱢᱮᱱᱟᱭ ᱚᱱᱟ ᱵᱷᱤᱛᱤᱨ ᱨᱮ, ᱩᱱᱤ ᱯᱟᱱᱤᱥᱢᱮᱱᱴ ᱮ ᱧᱟᱢ ᱢᱟ, ᱚᱱᱟ ᱫᱚ ᱵᱟᱠᱚ ᱞᱟᱹᱭᱮᱜᱼᱟ᱾ ᱢᱟᱱᱮ ᱚᱱᱟ ᱫᱟᱱᱟᱝ ᱞᱟᱹᱜᱤᱫ ᱤᱧ ᱫᱚ ᱵᱟᱹᱧ ᱢᱮᱱᱟ ᱡᱮ ᱞᱚᱵᱚ ᱦᱟᱸᱥᱫᱟ ᱟᱡᱟᱜ ᱤᱭᱟᱹ ᱜᱚᱡ ᱯᱟᱹᱪᱷᱞᱟᱹ ᱨᱮ ᱫᱟᱭᱤ ᱢᱮᱱᱟᱭᱟ, ᱚᱱᱟ ᱫᱚ ᱵᱟᱹᱧ ᱢᱮᱱᱮᱜᱼᱟ᱾ ᱩᱱᱤ ᱵᱟᱫ ᱛᱮᱦᱚᱸ ᱡᱟᱦᱟᱸᱭ ᱡᱩᱫᱤ ᱢᱮᱱᱟᱜ ᱠᱚᱣᱟ ᱤᱱᱵᱷᱚᱞᱵᱷ, ᱮᱱᱠᱷᱟᱱ ᱩᱱᱠᱩ ᱫᱳᱥᱤ ᱠᱚ ᱤᱭᱟᱹᱜ ᱢᱟ, ᱥᱟᱵᱚᱜ ᱢᱟᱠᱚ, ᱮᱱᱠᱷᱟᱱ ᱱᱩᱠᱩ ᱦᱚᱸ ᱪᱮᱫᱟᱜ ᱠᱚ ᱫᱟᱱᱟᱝ ᱮᱜᱼᱟ ᱠᱚ? ᱚᱱᱟ ᱢᱤᱫᱴᱟᱝ ᱟᱹᱰᱤ ᱢᱟᱨᱟᱝ ᱢᱤᱫᱴᱟᱝ ᱥᱟᱣᱟᱞ ᱢᱤᱫᱴᱟᱝ ᱛᱤᱸᱜᱩᱱ ᱠᱟᱱᱟ᱾ ᱟᱨ ᱟᱵᱚᱱ ᱡᱟᱦᱟᱸᱭ ᱠᱚᱵᱚᱱ ᱯᱷᱚᱞᱳᱭᱮᱫ ᱠᱚᱣᱟ, ᱱᱤᱡᱮᱨᱮᱱ ᱢᱟᱱᱮ ᱟᱭᱰᱚᱞ ᱢᱮᱱᱛᱮ ᱵᱚᱱ ᱢᱚᱱᱮᱭᱮᱫ ᱠᱚᱣᱟ, ᱩᱱᱠᱩ ᱡᱩᱫᱤ ᱪᱩᱯ ᱢᱮᱱᱟᱜ ᱠᱚᱣᱟ, ᱮᱱᱠᱷᱟᱱ ᱟᱵᱚᱱ ᱚᱠᱟ ᱞᱮᱠᱟᱱ ᱦᱚᱲ ᱵᱚᱱ ᱤᱭᱟᱹᱭᱮᱫ ᱠᱚᱣᱟ, ᱩᱱᱠᱩ ᱵᱚᱱ ᱥᱟᱯᱳᱨᱴᱮᱫ ᱠᱚᱣᱟ᱾ ᱢᱤᱫᱴᱟᱝ ᱵᱚᱱ ᱩᱭᱦᱟᱹᱨ ᱢᱟ᱾ ᱟᱨ ᱚᱱᱟ ᱥᱟᱶᱛᱮ ᱱᱚᱰᱮ ᱢᱤᱫᱴᱟᱝ ᱟᱹᱰᱤ ᱢᱟᱨᱟᱝ ᱢᱤᱫᱴᱟᱝ ᱜᱮᱝ ᱢᱤᱫᱴᱟᱝ ᱱᱚᱰᱮ ᱠᱟᱹᱢᱤᱭᱮᱫᱟᱭ᱾ ᱪᱮᱫᱟᱜ ᱥᱮ ᱥᱩᱥᱟᱱᱛ ᱥᱤᱝ, ᱵᱚᱞᱤᱣᱩᱰ ᱨᱮᱵᱚᱱ ᱧᱮᱞ ᱠᱟᱜᱼᱟ, ᱥᱩᱥᱟᱱᱛ ᱥᱤᱝ ᱢᱟᱨᱰᱟᱨ ᱠᱮᱥ ᱨᱮ ᱚᱱᱟ ᱫᱟᱵᱟᱣ ᱠᱮᱜᱼᱟ ᱠᱚ ᱪᱮᱫ ᱞᱮᱠᱟ ᱵᱷᱟᱵᱽᱛᱮ, ᱴᱷᱤᱠ ᱱᱚᱣᱟ ᱦᱚᱸ ᱚᱱᱠᱟ ᱜᱮ ᱫᱟᱵᱟᱣ ᱨᱮᱱᱟᱜ ᱠᱚ ᱪᱮᱥᱴᱟ ᱠᱩᱨᱩᱢᱩᱴᱩ ᱱᱤᱛ ᱦᱚᱸᱠᱚ ᱪᱷᱩᱴᱟᱹᱣ ᱟᱠᱟᱱ ᱜᱮᱭᱟ᱾ ᱟᱹᱰᱤᱜᱟᱱ ᱦᱚᱲ, ᱧᱩᱛᱩᱢ ᱫᱚ ᱱᱟᱦᱟᱜ ᱵᱟᱹᱧ ᱤᱫᱤᱭᱮᱫ ᱛᱟᱠᱚᱣᱟ, ᱟᱹᱰᱤᱜᱟᱱ ᱥᱩᱯᱟᱨᱥᱴᱟᱨ ᱠᱚᱜᱮ ᱥᱴᱳᱨᱤ ᱠᱚᱨᱮ ᱠᱚ ᱮᱢᱮᱫᱼᱟ, ᱱᱩᱭ ᱫᱚ ᱥᱟᱱᱛᱟᱲ ᱫᱚ ᱵᱟᱝ ᱠᱟᱱᱟ, ᱠᱷᱨᱤᱥᱴᱟᱱ ᱠᱟᱱᱟᱭ, ᱮᱢᱟᱱ ᱛᱮᱢᱟᱱ, ᱡᱟᱛᱮ ᱡᱟᱹᱛᱤ ᱤᱫᱤ ᱠᱟᱛᱮ ᱦᱚᱸ ᱢᱤᱫᱴᱟᱝ ᱵᱷᱟᱜᱽ ᱠᱟᱛᱮ᱾ ᱟᱨᱮ, ᱯᱩᱭᱞᱩ ᱫᱚ ᱩᱱᱤ ᱫᱚ ᱤᱱᱥᱟᱱ ᱠᱟᱱᱟᱭ, ᱟᱠᱚ ᱡᱟᱦᱟᱸ ᱯᱷᱮᱢᱮᱞᱤ ᱠᱷᱚᱱ ᱩᱱᱤ ᱟᱫ ᱟᱠᱟᱱᱟᱭ, ᱩᱱᱠᱩᱣᱟᱜ ᱢᱚᱱᱮ ᱨᱮ ᱪᱮᱫ ᱞᱮᱠᱟ ᱵᱤᱛᱟᱹᱜ ᱠᱟᱱᱟ, ᱚᱱᱟ ᱯᱷᱤᱞᱤᱝᱥ ᱢᱤᱫ ᱫᱷᱟᱣ ᱩᱭᱦᱟᱹᱨ ᱯᱮ᱾ ᱟᱡ ᱨᱮᱱ ᱵᱚᱭᱦᱟ, ᱟᱡ ᱟᱭᱳ, ᱠᱤ ᱟᱠᱚ ᱯᱷᱮᱢᱮᱞᱤ ᱯᱚᱨᱤᱵᱟᱨ, ᱚᱝᱥᱚ ᱵᱚᱝᱥᱚ ᱡᱟᱦᱟᱸᱭ ᱢᱮᱱᱟᱜ ᱠᱚᱣᱟ, ᱩᱱᱠᱩ ᱪᱮᱫ ᱞᱮᱠᱟ ᱨᱮ ᱢᱮᱱᱟᱜ ᱠᱚᱣᱟ᱾ ᱚᱱᱟ ᱥᱟᱶᱛᱮ ᱱᱚᱜᱼᱚᱭ ᱡᱮ ᱚᱱᱟ ᱢᱤᱫᱴᱟᱝ ᱯᱟᱨᱴ ᱪᱟᱞᱟᱣ ᱮᱱᱟ, ᱟᱨ ᱢᱤᱫᱴᱟᱝ ᱯᱟᱨᱴ ᱱᱚᱜᱼᱚᱭ ᱡᱮ ᱞᱚᱵᱚ ᱦᱟᱸᱥᱫᱟ ᱛᱮᱦᱮᱧ ᱦᱟᱹᱵᱤᱡ ᱵᱟᱭ ᱵᱟᱯᱞᱟ ᱠᱟᱛᱮ ᱦᱚᱸ ᱰᱟᱺᱜᱩᱣᱟᱹ, ᱚᱱᱟ ᱥᱟᱶᱛᱮ ᱜᱤᱫᱽᱨᱟᱹ ᱢᱮᱱᱟᱜ ᱠᱚᱣᱟ, ᱟᱡ ᱨᱮᱱ ᱵᱟᱹᱦᱩ ᱢᱮᱱᱟᱜ ᱠᱚᱣᱟ, ᱚᱱᱟ ᱠᱚ ᱵᱟᱭ ᱥᱚᱫᱚᱨ ᱟᱠᱟᱫᱼᱟ ᱥᱮ ᱰᱷᱤᱞᱟᱹᱣ ᱨᱮ ᱫᱚᱦᱚ ᱟᱠᱟᱫ ᱠᱚᱣᱟᱭ, ᱵᱟᱭ ᱧᱮᱞ ᱟᱠᱟᱫ ᱠᱚᱣᱟ᱾ ᱟᱨ ᱯᱟᱵᱽᱞᱤᱠ ᱥᱟᱢᱟᱝ ᱨᱮ ᱫᱮᱠᱷᱟᱜ ᱠᱟᱱᱟ ᱤᱧ ᱫᱚ ᱛᱤᱱᱟᱹᱧ ᱵᱷᱟᱹᱜᱤᱭᱟ ᱢᱮᱱᱛᱮ᱾ ᱱᱚᱣᱟ ᱠᱚ ᱢᱤᱫᱴᱟᱝ ᱦᱚᱸ ᱢᱟᱱᱮ ᱟᱹᱰᱤ ᱫᱟᱜᱟᱵᱟᱡᱽ ᱥᱮ ᱫᱷᱳᱠᱟᱵᱟᱡᱽ ᱯᱟᱵᱽᱞᱤᱠ ᱥᱟᱞᱟᱜ ᱦᱚᱸ ᱦᱩᱭ ᱠᱟᱱᱟ, ᱯᱞᱟᱥ ᱱᱩᱠᱩ ᱟᱵᱚ ᱡᱟᱦᱟᱸ ᱥᱳᱥᱟᱞ ᱢᱤᱰᱤᱭᱟ ᱠᱚᱨᱮ ᱵᱚᱱ ᱠᱟᱹᱢᱤ ᱠᱟᱱᱟ, ᱩᱱᱠᱩ ᱥᱟᱞᱟᱜ ᱦᱚᱸ ᱦᱩᱭ ᱠᱟᱱᱟ, ᱯᱞᱟᱥ ᱟᱡ ᱵᱤᱥᱣᱟᱥ ᱠᱟᱛᱮ ᱡᱟᱦᱟᱸᱭ ᱠᱚᱠᱚ ᱮᱱᱛᱷᱮᱱ ᱠᱩᱲᱤ ᱠᱚ ᱮᱱᱛᱷᱮᱱ ᱠᱚ ᱤᱭᱟᱹ ᱟᱠᱟᱱᱟ, ᱟᱡᱟᱜ ᱯᱤᱪᱷᱚᱱ ᱨᱮ ᱠᱚ ᱮᱱᱛᱷᱮᱱ ᱵᱤᱥᱣᱟᱥ ᱠᱟᱛᱮ ᱠᱚ ᱨᱚᱲ ᱟᱠᱟᱫ ᱠᱚ, ᱩᱱᱠᱩ ᱠᱚᱦᱚᱸ ᱢᱟᱱᱮ ᱠᱚ ᱫᱷᱳᱠᱟ ᱠᱚ ᱧᱟᱢ ᱠᱮᱜᱼᱟ᱾ ᱚᱱᱟ ᱥᱟᱶᱛᱮ ᱟᱵᱚ ᱱᱤᱛ ᱦᱟᱹᱵᱤᱡ ᱵᱚᱱ ᱵᱟᱲᱟᱭᱟ ᱟᱵᱚᱱ ᱱᱩᱠᱩ ᱮᱱᱛᱷᱮᱱ ᱵᱟᱨᱭᱟ ᱵᱟᱹᱦᱩ, ᱵᱟᱨᱭᱟ ᱜᱤᱫᱽᱨᱟᱹ ᱟᱨ ᱥᱳᱞᱳᱢᱤᱭᱟᱜ ᱡᱟᱦᱟᱸ ᱱᱤᱛᱚᱜ ᱥᱟᱢᱱᱟ ᱛᱮ ᱦᱮᱡ ᱟᱠᱟᱱᱟ, ᱟᱨ ᱵᱟᱫ ᱵᱟᱹᱠᱤ ᱚᱠᱚᱭ ᱠᱚ ᱩᱱᱠᱩ ᱱᱟᱦᱟᱜ ᱵᱟᱵᱚᱱ ᱧᱮᱞ ᱟᱠᱟᱫ ᱠᱚᱣᱟ ᱥᱮ ᱚᱱᱟ ᱥᱟᱢᱱᱟ ᱛᱮᱢᱟ ᱵᱟᱝ ᱦᱮᱡ ᱟᱠᱟᱱᱟ᱾ ᱛᱚ ᱵᱟᱹᱭ ᱵᱟᱹᱭ ᱛᱮ ᱡᱟᱦᱟᱸ ᱦᱤᱡᱩᱜ ᱠᱟᱱᱟ, ᱥᱳᱞᱳᱢᱤ ᱨᱮᱱ ᱯᱷᱨᱮᱱᱰ ᱥᱟᱨᱠᱮᱞ ᱠᱚ ᱡᱟᱦᱟᱸᱭ, ᱩᱱᱠᱩ ᱵᱟᱹᱭ ᱵᱟᱹᱭ ᱛᱮ ᱱᱚᱣᱟ ᱤᱫᱤ ᱠᱟᱛᱮ ᱠᱚ ᱞᱟᱹᱭᱮᱫᱼᱟ ᱠᱚ ᱥᱮ ᱥᱟᱢᱱᱟ ᱛᱮᱠᱚ ᱦᱤᱡᱩᱜ ᱠᱟᱱᱟ᱾ ᱵᱷᱤᱰᱤᱭᱳ ᱠᱚ ᱠᱤᱪᱷᱩᱧ ᱧᱮᱞᱮᱫ ᱛᱟᱠᱚᱣᱟ, ᱥᱟᱢᱱᱟ ᱛᱮ ᱦᱤᱡᱩᱜ ᱠᱟᱱᱟ᱾ ᱚᱱᱟ ᱥᱟᱶᱛᱮ ᱱᱚᱜᱼᱚᱭ ᱡᱮ ᱡᱟᱦᱟᱸ ᱠᱚᱞ ᱨᱮᱠᱚᱨᱰᱤᱝ ᱠᱚ ᱵᱷᱟᱭᱨᱟᱞᱚᱜ ᱠᱟᱱᱟ ᱟᱨ ᱦᱳᱣᱟᱴᱥᱮᱯ ᱪᱮᱴ ᱠᱚ ᱵᱷᱟᱭᱨᱟᱞᱚᱜ ᱠᱟᱱᱟ, ᱠᱤᱱᱛᱩ ᱞᱚᱵᱚ ᱦᱟᱸᱥᱫᱟ ᱱᱚᱰᱮ ᱠᱷᱚᱱ ᱚᱰᱚᱠ ᱟᱹᱰᱤ ᱜᱮ ᱢᱩᱥᱠᱤᱞᱚᱜᱼᱟ᱾ ᱪᱮᱫᱟᱜ ᱢᱟᱥᱮ ᱟᱹᱰᱤ ᱜᱟᱱ ᱜᱮ ᱵᱤᱞᱚᱢᱮᱱᱟ ᱟᱨ ᱟᱹᱰᱤ ᱜᱟᱱ ᱜᱮ ᱟᱢ ᱚᱠᱛᱚᱢ ᱯᱚᱞᱚᱢ ᱠᱮᱜᱼᱟ᱾ ᱛᱮᱦᱮᱧ 12 ᱛᱟᱹᱨᱤᱠᱷ ᱠᱷᱚᱱ ᱛᱮᱦᱮᱧ 18 ᱛᱟᱹᱨᱤᱠᱷ ᱦᱩᱭᱱᱟ, ᱱᱩᱱ ᱫᱤᱱ ᱦᱩᱭᱱᱟ, ᱟᱢ ᱪᱩᱯ ᱨᱮ, ᱥᱟᱭᱞᱮᱱᱴ ᱨᱮ ᱢᱮᱱᱟᱜ ᱢᱮᱭᱟ᱾ ᱱᱚᱣᱟ ᱢᱤᱫᱴᱟᱝ ᱟᱹᱰᱤ ᱢᱟᱨᱟᱝ ᱢᱤᱫᱴᱟᱝ ᱥᱟᱣᱟᱞ ᱠᱟᱱᱟ᱾ ᱟᱨ ᱠᱤᱪᱷᱩ ᱫᱤᱱ ᱢᱟᱲᱟᱝ ᱨᱮ ᱟᱢ ᱤᱱᱴᱟᱨᱵᱷᱤᱭᱩᱢ ᱮᱢ ᱞᱮᱜᱼᱟ ᱩᱲᱤᱭᱟ ᱪᱮᱱᱮᱞ ᱨᱮ, ᱡᱮ ᱱᱩᱭ ᱫᱚ ᱤᱧᱤᱡ ᱜᱟᱨᱞᱯᱷᱨᱮᱱᱰ ᱠᱟᱱᱟᱭ, ᱦᱚᱭᱛᱳ ᱡᱟᱦᱟᱸ ᱛᱤᱥ ᱞᱤᱧ ᱵᱟᱯᱞᱟ ᱫᱟᱲᱮᱭᱟᱜᱼᱟ ᱠᱤ, ᱚᱱᱟ ᱢᱟᱭ ᱞᱟᱹᱭ ᱞᱮᱫ ᱜᱮᱭᱟ, ᱠᱤᱱᱛᱩ ᱡᱟᱦᱟᱸ ᱡᱤᱱᱤᱥᱮ ᱞᱟᱹᱭ ᱞᱮᱫᱼᱟ ᱚᱱᱟ ᱵᱟᱵᱚᱱ ᱯᱷᱳᱠᱟᱥᱮᱜᱼᱟ, ᱡᱮ ᱦᱚᱭᱛᱳ ᱯᱟᱞᱮ ᱡᱟᱦᱟᱸ ᱛᱤᱥᱮ ᱵᱚᱫᱱᱟᱢ ᱦᱚᱸ ᱫᱟᱲᱮᱭᱟᱹᱧᱟ, ᱢᱟᱱᱮ ᱯᱨᱤ ᱯᱞᱟᱱᱤᱝ ᱠᱟᱛᱮ ᱨᱚᱲ ᱞᱮᱫᱼᱟᱭ, ᱟᱨ ᱱᱩᱭ ᱫᱚᱧ ᱵᱟᱹᱜᱤᱭᱮᱭᱟ, ᱚᱱᱟ ᱢᱤᱫᱴᱟᱝ ᱯᱨᱤ ᱯᱞᱟᱱᱤᱝ ᱛᱟᱭ᱾ ᱡᱟᱛᱮ ᱱᱩᱭ ᱡᱩᱫᱤ ᱵᱟᱭ ᱜᱚᱡ ᱠᱚᱜᱼᱟ, ᱮᱱᱠᱷᱟᱱ ᱫᱚ ᱚᱱᱛᱮ ᱱᱚᱣᱟ ᱫᱚ ᱦᱩᱱᱟᱹᱝ ᱢᱚᱦᱰᱟ ᱠᱮᱭᱟᱭ᱾ ᱡᱮᱦᱮᱛᱩᱭ ᱜᱚᱡ ᱟᱠᱟᱱᱟ ᱱᱤᱛᱚᱜ, ᱚᱸᱰᱮ ᱠᱷᱚᱱ ᱢᱟ ᱚᱱᱟ ᱠᱟᱛᱷᱟ ᱢᱟ ᱱᱟᱦᱟᱜ ᱱᱤᱛᱚᱜ ᱵᱟᱭ ᱢᱮᱱ ᱫᱟᱲᱮᱭᱟᱜᱼᱟ᱾ ᱮᱱᱠᱷᱟᱱ ᱫᱚ ᱱᱚᱰᱮ ᱯᱩᱨᱟᱹ ᱪᱟᱹᱨᱤ, ᱢᱟᱱᱮ ᱜᱚᱴᱟ ᱥᱮᱱ ᱠᱷᱚᱱ ᱱᱩᱭ ᱫᱚ ᱜᱷᱮᱨᱟᱣ ᱠᱟᱱᱟᱭ, ᱮᱥᱮᱫ ᱟᱠᱟᱱᱟᱭ᱾ ᱱᱤᱛᱚᱜ ᱱᱚᱰᱮ ᱠᱷᱚᱱ ᱚᱰᱚᱠ ᱮᱢ ᱢᱩᱥᱠᱤᱞ ᱟᱠᱟᱱᱟᱭ, ᱚᱱᱟᱛᱮ ᱥᱟᱭᱞᱮᱱᱴ ᱢᱮᱱᱟᱭᱟ᱾ ᱟᱨ ᱵᱷᱤᱰᱤᱭᱳ ᱠᱚ ᱡᱩᱫᱤ ᱯᱳᱥᱴᱟᱭ, ᱮᱱᱠᱷᱟᱱ ᱫᱚ ᱱᱤᱛᱚᱜ ᱞᱳᱠᱮᱥᱚᱱ ᱵᱟᱲᱟᱭᱚᱜ ᱜᱮᱭᱟ ᱚᱱᱟ ᱢᱟ ᱱᱟᱦᱟᱜ, ᱡᱩᱫᱤ ᱮᱠᱪᱩᱭᱮᱞᱤ ᱡᱩᱫᱤ ᱫᱩᱥᱤᱫᱟᱨ ᱠᱟᱱᱟᱭ᱾ ᱟᱨ ᱡᱟᱦᱟᱸ ᱛᱤᱱᱟᱹᱝ ᱢᱟᱱᱮ ᱵᱟᱲᱟᱭᱚᱜ ᱠᱟᱱᱟ, ᱢᱟᱱᱮ ᱥᱚᱱᱫᱮᱦᱚ ᱡᱤᱱᱤᱥᱴᱟ ᱵᱟᱹᱲᱛᱤᱜ ᱠᱟᱱᱟ ᱦᱚᱲᱟᱜ᱾ ᱟᱨ ᱯᱩᱞᱤᱥ ᱡᱩᱫᱤ ᱴᱷᱤᱠ ᱠᱚ ᱤᱱᱵᱷᱮᱥᱴᱤᱜᱮᱴᱟ, ᱮᱱᱠᱷᱟᱱ ᱫᱚ ᱱᱚᱣᱟ ᱯᱤᱪᱷᱚᱱ ᱨᱮ ᱡᱟᱦᱟᱸ ᱴᱤᱢ ᱯᱩᱨᱟᱹ ᱠᱚ ᱠᱟᱹᱢᱤ ᱟᱠᱟᱫᱼᱟ ᱠᱚ, ᱱᱚᱣᱟ ᱢᱟᱱᱮ ᱮᱴᱟᱜ ᱥᱮᱫ ᱢᱚᱦᱰᱟ ᱞᱟᱹᱜᱤᱫ ᱥᱮ ᱱᱚᱣᱟ ᱜᱷᱚᱴᱚᱱᱟ ᱫᱟᱯᱟᱞ ᱞᱟᱹᱜᱤᱫ, ᱚᱱᱟ ᱜᱷᱚᱴᱚᱱᱟ ᱯᱚᱨᱮ ᱟᱡ ᱢᱟ ᱱᱟᱦᱟᱜ ᱟᱹᱰᱤᱜᱟᱱ ᱦᱚᱲ ᱥᱟᱞᱟᱜ ᱜᱟᱞᱢᱟᱨᱟᱣ ᱟᱠᱟᱱ ᱜᱮᱭᱟᱭ, ᱢᱮᱥᱮᱧᱡᱟᱨ ᱦᱳᱠ ᱠᱤ ᱡᱟᱦᱟᱱᱟᱜ ᱦᱳᱠ, ᱡᱩᱫᱤ ᱵᱟᱦᱨᱮ ᱢᱮᱱᱟᱭ ᱠᱷᱟᱱ, ᱤᱱᱰᱤᱭᱟ ᱨᱮ ᱡᱩᱫᱤ ᱢᱮᱱᱟᱭ ᱠᱷᱟᱱ ᱱᱟᱦᱟᱜ ᱟᱡ ᱢᱟ ᱱᱟᱦᱟᱜ ᱯᱷᱳᱱ ᱠᱚᱛᱮ ᱨᱚᱯᱚᱲ ᱠᱚᱜᱼᱟᱭ᱾ ᱮᱱᱠᱷᱟᱱ ᱚᱱᱮ ᱡᱮ ᱠᱚᱞ ᱰᱤᱴᱮᱞᱥ ᱠᱚ ᱦᱮᱡ ᱞᱮᱱᱠᱷᱟᱱ ᱵᱟᱹᱭ ᱵᱟᱹᱭ ᱛᱮ ᱠᱤᱱᱛᱩ ᱱᱩᱠᱩ ᱡᱟᱦᱟᱸᱭ ᱤᱱᱵᱷᱚᱞᱵᱷ ᱢᱮᱱᱟᱜ ᱠᱚᱣᱟ ᱜᱮᱝ ᱴᱟᱜ, ᱯᱩᱨᱟᱹᱴᱟᱜ ᱠᱤᱱᱛᱩ ᱜᱮᱝ ᱠᱤᱱᱛᱩ ᱱᱚᱣᱟ ᱵᱷᱤᱛᱤᱨ ᱨᱮ ᱯᱩᱞᱤᱥ ᱴᱷᱮᱱ ᱥᱟᱢᱱᱟ ᱦᱩᱭ ᱫᱟᱲᱮᱭᱟᱜ ᱛᱟᱠᱚᱣᱟ᱾ ᱟᱨ ᱱᱩᱠᱩ ᱥᱟᱞᱚᱢᱤ ᱨᱤᱱ ᱯᱷᱮᱢᱮᱞᱤ ᱴᱷᱮᱱ ᱢᱤᱫᱴᱟᱝ ᱟᱨᱫᱟᱥ ᱤᱧ ᱫᱚᱦᱚᱭᱟ᱾ ᱟᱯᱮ ᱳᱰᱤᱥᱟ ᱨᱤᱱᱤᱡ ᱢᱩᱠᱷᱭᱚᱢᱚᱱᱛᱨᱤ ᱥᱟᱞᱟᱜ ᱫᱮᱠᱷᱟ ᱨᱮᱱᱟᱜ ᱪᱮᱥᱴᱟᱭ ᱯᱮ, ᱱᱚᱣᱟ ᱠᱮᱥ ᱡᱟᱛᱮ ᱢᱟᱱᱮ ᱥᱟᱹᱨᱤ ᱪᱮᱫ ᱠᱟᱱᱟ ᱠᱷᱩᱞᱟᱥᱟᱜ ᱢᱟ᱾ ᱚᱱᱟ ᱥᱟᱶᱛᱮ ᱨᱟᱡᱽᱡᱚᱯᱟᱞ ᱥᱟᱞᱟᱜ ᱦᱚᱸ ᱫᱮᱠᱷᱟ ᱨᱮᱱᱟᱜ ᱢᱤᱫᱴᱟᱝ ᱪᱮᱥᱴᱟᱭ ᱯᱮ, ᱡᱟᱛᱮ ᱱᱚᱣᱟ ᱠᱮᱥᱴᱟ ᱟᱨ ᱡᱟᱦᱟᱸ ᱛᱤᱱᱟᱹᱝ ᱚᱰᱤᱭᱮᱱᱥ ᱠᱚ ᱢᱮᱱᱟᱜ ᱵᱚᱱᱟ, ᱡᱚᱛᱚ ᱦᱚᱲ ᱚᱠᱚᱭ ᱪᱮᱫ ᱨᱮ ᱥᱳᱥᱟᱞ ᱢᱤᱰᱤᱭᱟ ᱨᱮ ᱢᱮᱱᱟᱜ ᱵᱚᱱᱟ, ᱯᱷᱮᱥᱵᱩᱠ ᱦᱩᱭᱮᱱ, ᱤᱱᱥᱴᱟ ᱦᱩᱭᱮᱱ, ᱠᱤ ᱤᱭᱩᱴᱩᱵᱽ ᱦᱩᱭᱮᱱ, ᱡᱟᱦᱟᱸ ᱨᱮᱜᱮ ᱦᱩᱭᱮᱱ, ᱡᱚᱛᱚ ᱦᱚᱲ ᱡᱟᱥᱴᱤᱥ ᱯᱷᱚᱨ ᱥᱟᱞᱚᱢᱤ ᱢᱩᱨᱢᱩ ᱢᱮᱱᱛᱮ ᱵᱚᱱ ᱯᱳᱥᱴ ᱢᱟ, ᱡᱟᱛᱮ ᱯᱨᱮᱥᱟᱨ ᱠᱨᱤᱭᱮᱴ ᱛᱟᱦᱮᱱ ᱢᱟ᱾ ᱯᱨᱮᱥᱟᱨ ᱵᱟᱝᱠᱷᱟᱱ ᱫᱚ ᱡᱤᱱᱤᱥᱴᱟ ᱫᱚ ᱵᱟᱭ ᱜᱟᱱᱚᱜᱼᱟ᱾ ᱟᱨ ᱡᱩᱫᱤ ᱱᱟᱦᱟᱜ ᱞᱚᱵᱚ ᱦᱟᱸᱥᱫᱟ ᱫᱩᱥᱤ ᱵᱟᱝ ᱠᱟᱱᱟᱭ, ᱮᱱᱠᱷᱟᱱ ᱢᱟ ᱱᱟᱦᱟᱜ ᱚᱯᱚᱪᱚᱭᱚᱜ ᱜᱮᱭᱟ᱾ ᱱᱤᱛ ᱦᱚᱸ ᱫᱩᱥᱤ ᱫᱚ ᱱᱟᱦᱟᱜ ᱵᱟᱵᱚᱱ ᱢᱮᱛᱟᱭ ᱠᱟᱱᱟ, ᱠᱤᱱᱛᱩ ᱥᱚᱱᱫᱮᱦᱚ ᱡᱤᱱᱤᱥᱴᱟ ᱵᱟᱹᱲᱛᱤᱜ ᱠᱟᱱᱟ᱾ ᱪᱮᱫᱟᱜ ᱥᱮ ᱟᱠᱚ ᱚᱲᱟᱜ ᱦᱚᱲ ᱵᱟᱯᱞᱟ ᱠᱟᱛᱷᱟ ᱦᱚᱸᱠᱚ ᱚᱥᱤᱠᱟᱨᱮᱜᱼᱟ, ᱠᱤᱱᱛᱩ ᱟᱠᱚ ᱟᱛᱳ ᱨᱤᱱᱤᱡ ᱢᱟᱹᱡᱷᱤ ᱡᱟᱦᱟᱸᱭ, ᱩᱱᱤ ᱟᱡ ᱛᱮᱧᱟᱝ ᱠᱟᱱᱟᱭ, ᱟᱡ ᱫᱟᱹᱭ ᱛᱮᱧᱟᱝ, ᱩᱱᱤ ᱠᱷᱩᱫᱮ ᱞᱟᱹᱭᱮᱜᱼᱟ ᱡᱮ ᱵᱟᱯᱞᱟ ᱟᱠᱟᱱᱟᱭ᱾ ᱱᱚᱰᱮ ᱡᱟᱦᱟᱸ ᱠᱷᱚᱱᱮ ᱵᱟᱯᱞᱟ ᱟᱠᱟᱱᱟ, ᱚᱸᱰᱮᱱ ᱟᱭᱳᱼᱵᱟᱵᱟ ᱠᱚᱠᱚ ᱚᱰᱚᱠᱚᱜ ᱠᱟᱱᱟ, ᱦᱚᱧᱦᱟᱨ ᱵᱟ ᱠᱚᱠᱚ ᱚᱰᱚᱠᱚᱜ ᱠᱟᱱᱟ, ᱟᱛᱳ ᱦᱚᱲ ᱠᱚᱠᱚ ᱞᱟᱹᱭᱮᱜᱼᱟ ᱠᱚ᱾ ᱮᱱᱠᱷᱟᱱ ᱫᱚ ᱱᱚᱜᱼᱚᱭ ᱡᱮ ᱯᱩᱨᱟᱹ ᱜᱚᱴᱟ ᱠᱷᱚᱱᱮ ᱜᱷᱮᱨᱟᱣ ᱮᱥᱮᱫ ᱟᱠᱟᱱᱟ, ᱱᱤᱛᱚᱜ ᱱᱚᱰᱮ ᱠᱷᱚᱱ ᱚᱰᱚᱠᱮ ᱢᱩᱥᱠᱤᱞ ᱟᱠᱟᱱᱟ᱾ ᱟᱡ ᱡᱟᱦᱟᱸᱭ ᱠᱚ ᱱᱚᱰᱮ ᱠᱚ ᱯᱚᱨᱤᱪᱟᱞᱚᱱᱟᱭ ᱠᱟᱱᱟ, ᱱᱚᱜᱼᱚᱭ ᱡᱮ ᱱᱟᱦᱟᱜ ᱪᱤᱴᱷᱤ ᱤᱭᱟᱹ, ᱱᱚᱣᱟ ᱦᱚᱸ ᱱᱚᱰᱮ ᱱᱩᱠᱩ ᱴᱤᱢ ᱴᱳᱴᱟᱞ ᱠᱚ ᱠᱟᱹᱢᱤᱭᱮᱫᱼᱟ, ᱢᱟᱥᱴᱟᱨ ᱢᱟᱭᱤᱱᱰ ᱠᱟᱱᱟ ᱠᱚ, ᱢᱟᱥᱴᱟᱨ ᱢᱟᱭᱤᱱᱰ ᱠᱟᱱᱟ ᱠᱚ᱾ ᱱᱚᱣᱟ ᱯᱤᱪᱷᱚᱱ ᱨᱮ ᱟᱡ ᱠᱚ ᱢᱟᱱᱮ ᱠᱚ ᱮᱱᱮᱡ ᱟᱠᱟᱱᱟ, ᱱᱚᱝᱠᱟᱭ ᱢᱮ, ᱚᱱᱠᱟᱭ ᱢᱮ, ᱱᱚᱣᱟ ᱠᱚ ᱱᱟᱦᱟᱜ ᱞᱟᱹᱭ ᱢᱮ, ᱱᱚᱝᱠᱟ ᱠᱟᱹᱢᱤ ᱛᱟᱵᱚᱱ ᱢᱮ᱾ ᱢᱟᱱᱮ ᱵᱟᱧᱪᱟᱣ ᱨᱮᱱᱟᱜ ᱯᱷᱩᱞ ᱱᱤᱛ ᱦᱚᱸ ᱮᱠᱫᱚᱢ ᱟᱡ ᱵᱟᱧᱪᱟᱣ ᱞᱟᱹᱜᱤᱫ ᱯᱷᱩᱞ ᱱᱟᱦᱟᱜ ᱠᱚ ᱪᱮᱥᱴᱟᱭᱮᱫᱼᱟ᱾ ᱟᱫᱚ ᱡᱟᱭᱦᱳᱠ, ᱟᱵᱚ ᱡᱟᱦᱟᱸ ᱠᱚ ᱡᱚᱢ ᱦᱚᱪᱚᱭᱮᱫ ᱵᱮᱱ ᱛᱟᱦᱮᱱ ᱡᱮ ᱱᱚᱣᱟ ᱫᱚ ᱮᱴᱟᱜ ᱠᱚ ᱥᱟᱞᱟᱜ ᱨᱤᱞᱮᱥᱚᱱ ᱛᱟᱦᱮᱸ ᱠᱟᱱ ᱛᱟᱭᱟ᱾ ᱧᱮᱞ ᱟᱵᱚᱱ, ᱱᱚᱰᱮ ᱱᱩᱭ ᱥᱩᱥᱟᱭᱤᱰ ᱟᱭ ᱛᱤᱨᱮ? ᱱᱩᱭ ᱥᱟᱞᱟᱜ ᱡᱚᱠᱷᱚᱱ ᱥᱚᱢᱯᱚᱨᱠᱚ ᱢᱮᱱᱟᱜ ᱛᱟᱭᱟ ᱯᱨᱮᱡᱮᱱᱴ ᱴᱟᱭᱤᱢ ᱨᱮ, ᱯᱨᱮᱡᱮᱱᱴ ᱴᱟᱭᱤᱢ ᱨᱮ, ᱚᱱᱟ ᱥᱟᱶᱛᱮ ᱟᱠᱚᱨᱮᱱ ᱯᱷᱮᱢᱤᱞᱤ ᱮᱞᱤᱜᱮᱥᱚᱱ ᱠᱚ ᱟᱹᱜᱩᱭᱮᱫᱼᱟ, ᱴᱚᱨᱪᱟᱨᱮ ᱠᱟᱱ ᱛᱟᱦᱮᱱᱟ, ᱟᱨ ᱚᱱᱟ ᱚᱰᱤᱭᱳ ᱠᱚᱨᱮ ᱵᱷᱟᱭᱨᱟᱞᱚᱜ ᱠᱟᱱᱟ ᱱᱤᱛᱚᱜ᱾ ᱱᱚᱣᱟ ᱢᱤᱫᱴᱟᱝ ᱤᱭᱟᱹ ᱠᱟᱱᱟ᱾ ᱮᱱᱠᱷᱟᱱ ᱫᱚ ᱱᱟᱦᱟᱜ ᱱᱚᱰᱮ ᱠᱷᱚᱱ ᱚᱰᱚᱠ ᱟᱡ ᱢᱟᱱᱮ ᱯᱩᱨᱟᱹ ᱱᱟᱦᱟᱜ ᱮᱴᱠᱮᱴᱚᱬᱮ ᱠᱟᱱᱟ᱾ ᱟᱫᱚ ᱪᱮᱫ ᱞᱮᱠᱟ ᱪᱮᱫ ᱱᱟᱦᱟᱜ ᱮ ᱞᱟᱹᱭᱟ, ᱚᱱᱟ ᱱᱟᱦᱟᱜ ᱱᱤᱛᱚᱜ ᱯᱩᱨᱟᱹ ᱱᱟᱦᱟᱜ ᱱᱩᱠᱩ ᱴᱤᱢ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱱᱟᱦᱟᱜ ᱠᱚ ᱤᱭᱟᱹᱭ ᱠᱟᱱᱟ᱾ ᱟᱨ ᱟᱵᱚᱱ ᱚᱠᱚᱭ ᱠᱚᱵᱚᱱ ᱯᱷᱚᱞᱳᱭᱮᱫ ᱠᱚᱣᱟ, ᱟᱵᱚᱨᱮᱱ ᱡᱟᱛᱨᱟ ᱦᱩᱭᱮᱱ ᱠᱤ ᱮᱞᱵᱟᱢ ᱦᱩᱭᱮᱱ ᱠᱤ ᱯᱷᱤᱞᱢ ᱦᱩᱭᱮᱱ, ᱱᱩᱠᱩ ᱡᱟᱦᱟᱸᱭ ᱤᱱᱰᱟᱥᱴᱨᱤ ᱠᱟᱛᱷᱟ ᱠᱚ ᱢᱮᱱᱮᱫᱼᱟ, ᱤᱱᱰᱟᱥᱴᱨᱤ ᱢᱟ ᱮᱠᱪᱩᱭᱮᱞᱤ ᱤᱱᱰᱟᱥᱴᱨᱤ ᱢᱟ ᱵᱟᱝ ᱠᱟᱱ ᱛᱟᱵᱚᱱᱟ᱾ ᱟᱵᱚ ᱡᱮ ᱡᱟᱦᱟᱸ ᱨᱮᱵᱚᱱ ᱠᱟᱹᱢᱤᱭᱮᱫᱼᱟ ᱥᱳᱥᱟᱞ ᱢᱤᱰᱤᱭᱟ ᱨᱮ, ᱱᱚᱣᱟ ᱫᱚ ᱤᱱᱰᱟᱥᱴᱨᱤ ᱫᱚ ᱵᱟᱝ ᱠᱟᱱᱟ᱾ ᱪᱚᱞᱚ, ᱟᱠᱚᱣᱟᱜ ᱠᱟᱛᱷᱟ ᱛᱮ ᱤᱱᱰᱟᱥᱴᱨᱤ ᱜᱮ ᱦᱩᱭ ᱦᱚᱪᱚᱱᱚᱜ᱾ ᱤᱱᱰᱟᱥᱴᱨᱤ ᱨᱮᱱ ᱦᱚᱲ ᱪᱩᱯ ᱪᱮᱫᱟᱜ ᱢᱮᱱᱟᱜ ᱠᱚᱣᱟ? ᱱᱩᱱ ᱢᱟᱨᱟᱝ ᱜᱷᱚᱴᱚᱱᱟ ᱪᱮᱫᱟᱜ ᱪᱩᱯ ᱢᱮᱱᱟᱜ ᱠᱚᱣᱟ? ᱪᱮᱫ, ᱢᱟᱱᱮ ᱞᱚᱵᱚ ᱦᱟᱸᱥᱫᱟ ᱫᱚ ᱮᱢᱚᱱ ᱪᱤᱞᱤ ᱠᱟᱱᱟᱭ ᱡᱮ ᱩᱱᱤ ᱡᱟᱦᱟᱸᱨᱮ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ ᱦᱮᱢᱚᱱᱛ ᱥᱚᱨᱮᱱ ᱡᱩᱫᱤ ᱮᱨᱮᱥᱴ ᱫᱟᱲᱮᱭᱟᱜᱼᱟᱭ, ᱱᱩᱭ ᱫᱚ ᱪᱤᱞᱤ ᱠᱟᱱᱟ? ᱪᱚᱞᱚ, ᱠᱚᱢ ᱫᱤᱱ ᱨᱮ ᱨᱟᱠᱟᱵ ᱞᱮᱱᱟᱭ, ᱠᱚᱢ ᱫᱤᱱ ᱨᱮᱜᱮ ᱟᱬᱜᱚᱭᱮᱱᱟᱭ᱾ ᱟᱨ ᱡᱩᱫᱤ ᱱᱟᱦᱟᱜ ᱫᱩᱥᱤ ᱵᱟᱝ ᱠᱟᱱᱟᱭ, ᱮᱱᱠᱷᱟᱱ ᱱᱚᱣᱟ ᱠᱷᱚᱱ ᱢᱟ ᱟᱨᱦᱚᱸ ᱵᱟᱹᱲᱛᱤ ᱫᱩᱞᱟᱹᱲ ᱱᱟᱦᱟᱜ ᱵᱚᱱ ᱮᱢᱟᱭ ᱜᱮᱭᱟ, ᱧᱟᱢ ᱜᱮᱭᱟᱭ, ᱚᱥᱩᱵᱤᱫᱷᱟ ᱪᱮᱫ ᱦᱚᱸ ᱵᱟᱝ ᱠᱟᱱᱟ᱾ ᱟᱨ ᱥᱳᱥᱟᱞ ᱢᱤᱰᱤᱭᱟ, ᱤᱭᱩᱴᱩᱵᱽ ᱨᱮᱫᱚ ᱱᱚᱝᱠᱟᱱ ᱦᱩᱰᱤᱧ ᱢᱟᱨᱟᱝ ᱡᱤᱱᱤᱥ ᱫᱚ ᱵᱟᱝ ᱠᱟᱱᱟ᱾ ᱟᱢ ᱛᱮᱦᱮᱧ ᱦᱩᱰᱤᱧ ᱢᱮᱱᱟᱜ ᱢᱮᱭᱟ, ᱥᱟᱵᱥᱠᱨᱟᱭᱵᱟᱨ ᱠᱚ ᱠᱚᱢ ᱛᱟᱢᱟ, ᱜᱟᱯᱟ ᱠᱷᱟᱱ ᱜᱮᱠᱚ ᱰᱷᱮᱨᱚᱜ ᱛᱟᱢᱟ᱾ ᱡᱟᱦᱟᱸᱭ ᱰᱷᱮᱨ ᱢᱮᱱᱟᱜ ᱛᱟᱭᱟ, ᱩᱱᱤ ᱠᱷᱟᱨᱟᱯ ᱮ ᱠᱟᱹᱢᱤᱭᱟ, ᱥᱚᱸᱜᱮ ᱥᱚᱸᱜᱮ ᱰᱟᱣᱩᱱᱚᱜᱼᱟ᱾ ᱚᱛᱚᱭᱮᱵ ᱠᱷᱟᱨᱟᱯ ᱠᱟᱹᱢᱤ ᱨᱮ ᱟᱞᱚᱵᱚᱱ ᱤᱱᱵᱷᱚᱞᱵᱚᱜ ᱢᱟ, ᱠᱷᱟᱨᱟᱯ ᱠᱟᱹᱢᱤ ᱟᱞᱚᱵᱚᱱ ᱥᱟᱯᱳᱨᱴᱟᱜ ᱢᱟ᱾ ᱟᱨ ᱡᱟᱦᱟᱸᱭ ᱱᱚᱣᱟ ᱡᱮᱢᱚᱱ ᱩᱱᱤ ᱜᱚᱡ ᱮᱱ ᱛᱟᱵᱚᱱᱟᱭ, ᱵᱚᱸᱜᱟ ᱛᱟᱞᱟᱭᱮᱱᱟᱭ, ᱥᱩᱥᱟᱭᱤᱰ ᱠᱮᱜᱼᱟᱭ, ᱟᱨ ᱱᱤᱛ ᱦᱚᱸ ᱚᱱᱫᱷ ᱵᱷᱚᱠᱛᱚ ᱞᱮᱠᱟ ᱞᱚᱵᱚ ᱜᱮᱵᱚᱱ ᱥᱟᱯᱳᱨᱴᱮ ᱠᱟᱱᱟ, ᱮᱱᱠᱷᱟᱱ ᱫᱚ ᱟᱵᱚᱱ ᱫᱚ ᱚᱱᱟ ᱠᱨᱟᱭᱤᱢ ᱜᱮᱵᱚᱱ ᱥᱟᱯᱳᱨᱴᱮᱜᱼᱟ᱾ ᱟᱨ ᱱᱚᱰᱮ ᱡᱟᱦᱟᱸ ᱯᱨᱤ ᱯᱞᱟᱱᱤᱝ ᱠᱟᱱᱟ, ᱱᱚᱣᱟ ᱫᱚ ᱡᱟᱦᱟᱸ ᱵᱟᱹᱧ ᱢᱮᱱ ᱠᱮᱜᱼᱟ, ᱚᱱᱮ ᱡᱮ ᱢᱟᱲᱟᱝ ᱠᱷᱚᱱᱮ ᱴᱟᱨᱜᱮᱴ ᱞᱮᱫ ᱛᱟᱦᱮᱸᱫ, ᱱᱩᱭ ᱥᱟᱞᱟᱜ ᱤᱧ ᱨᱚᱲᱟ, ᱱᱩᱭᱤᱧ ᱵᱟᱹᱜᱤᱭᱮᱭᱟ, ᱟᱨᱦᱚᱸ ᱢᱤᱫᱴᱮᱡ ᱤᱧ ᱥᱟᱵᱮᱭᱟ᱾ ᱢᱟᱱᱮ ᱥᱟᱭᱠᱳ ᱯᱮᱥᱮᱱᱴ ᱡᱮᱨᱚᱠᱚᱢ ᱥᱟᱭᱠᱳ ᱢᱟᱭᱤᱱᱰᱮᱰ ᱦᱚᱲ ᱪᱮᱫ ᱞᱮᱠᱟ ᱵᱟᱠᱚ ᱠᱟᱨᱵᱟᱨᱟ, ᱚᱱᱠᱟᱜᱮ ᱱᱚᱣᱟᱴᱟᱜ ᱯᱩᱨᱟᱹ ᱯᱞᱟᱱᱤᱝ ᱵᱷᱟᱵᱽᱛᱮ᱾ ᱟᱨ ᱱᱚᱜᱼᱚᱭ ᱡᱮ ᱤᱱᱰᱟᱥᱴᱨᱤ ᱵᱟᱞᱟ ᱡᱟᱦᱟᱸ ᱤᱭᱟᱹ ᱢᱮᱱᱟᱜᱼᱟ, ᱚᱱᱟ ᱥᱟᱞᱟᱜ ᱢᱟ ᱟᱵᱚ ᱦᱚᱸ ᱢᱟᱱᱮ ᱵᱮᱥ ᱞᱮᱠᱟ ᱵᱚᱱ ᱵᱟᱲᱟᱭᱟᱵᱚᱱ ᱱᱚᱣᱟ ᱠᱚ ᱡᱤᱱᱤᱥ᱾ ᱟᱨ ᱡᱟᱦᱟᱸᱭ ᱠᱚ ᱜᱤᱫᱽᱨᱟᱹ ᱠᱚ ᱱᱚᱣᱟ ᱞᱟᱭᱤᱱ ᱨᱮ ᱠᱷᱟᱥ ᱠᱟᱛᱮ ᱟᱵᱚ ᱥᱟᱱᱛᱟᱞᱤ ᱵᱟᱞᱟ ᱨᱮᱵᱚᱱ ᱤᱭᱟᱹᱭᱮᱫ ᱠᱚᱣᱟ, ᱵᱷᱮᱡᱟᱭᱮᱫ ᱠᱚᱣᱟ, ᱱᱤᱡᱮ ᱯᱷᱮᱢᱤᱞᱤ ᱛᱟᱦᱮᱸ ᱠᱟᱛᱮ ᱠᱟᱹᱢᱤ ᱦᱚᱪᱚ ᱠᱚᱯᱮ, ᱮᱠᱞᱟ ᱛᱚᱠᱞᱟ ᱟᱞᱚᱯᱮ ᱤᱭᱟᱹᱜᱼᱟ᱾ ᱱᱚᱰᱮ ᱪᱮᱫ ᱦᱚᱸ ᱵᱟᱝ ᱠᱟᱱᱟ, ᱛᱤᱱᱟᱹᱝ ᱫᱤᱱᱮᱢ ᱦᱤᱨᱳᱭᱤᱱᱚᱜᱼᱟ? ᱵᱟᱲᱮ ᱡᱳᱨ 5 ᱥᱟᱞ, 5 ᱥᱟᱞ ᱯᱚᱨᱮ ᱪᱤᱞᱤ ᱦᱚᱸ ᱵᱟᱠᱚ ᱯᱨᱚᱪᱟᱨ ᱢᱮᱭᱟ, ᱵᱚᱭᱮᱥ ᱰᱷᱮᱨᱚᱜ ᱛᱟᱢᱟ, ᱪᱟᱱᱥ ᱜᱮ ᱵᱟᱢ ᱧᱟᱢᱟ᱾ ᱯᱷᱮᱨ ᱱᱟᱣᱟ ᱱᱟᱣᱟ ᱦᱤᱨᱳᱭᱤᱱ ᱠᱚ ᱦᱤᱡᱩᱜᱼᱟ, ᱟᱢ ᱛᱤᱱᱟᱹᱜ ᱮᱢ ᱠᱟᱢᱟᱣᱟ? ᱢᱤᱫᱴᱟᱝ ᱮᱞᱵᱟᱢ ᱨᱮ ᱛᱤᱱᱟᱹᱜ ᱮᱢ ᱠᱟᱢᱟᱣᱟ? 5000, 10,000, ᱤᱱᱟᱹ ᱜᱮᱥᱮ᱾ ᱯᱷᱮᱢᱤᱞᱤ ᱫᱚ ᱵᱟᱝ ᱥᱮᱴᱮᱞᱚᱜ ᱛᱟᱢᱟ, ᱟᱢ ᱦᱚᱸ ᱵᱟᱢ ᱥᱮᱴᱮᱞᱚᱜᱼᱟ, ᱞᱟᱭᱤᱯᱷ ᱴᱟ ᱜᱮ ᱵᱚᱨᱵᱟᱫᱚᱜ ᱛᱟᱢᱟ᱾ ᱛᱟᱭᱚᱢ ᱛᱮ ᱳᱭ ᱦᱟᱺᱰᱤ ᱵᱟᱹᱴᱤ ᱦᱩᱭᱩᱜ ᱛᱟᱢᱟ ᱠᱤ ᱡᱟᱦᱟᱱᱟᱜ ᱡᱟᱦᱟᱸ ᱪᱤᱠᱟᱹ ᱦᱩᱭᱩᱜ ᱛᱟᱢᱟ᱾ ᱚᱛᱚᱮᱵ ᱠᱮᱨᱤᱭᱟᱨ ᱫᱚ ᱠᱮᱨᱤᱭᱟᱨ ᱞᱮᱠᱟ ᱵᱚᱱ ᱵᱟᱪᱷᱟᱣ ᱢᱟ᱾ ᱱᱚᱣᱟ ᱠᱚᱨᱮ ᱠᱷᱚᱱ ᱢᱟ ᱡᱟᱦᱟᱸᱭ ᱩᱱᱠᱩ ᱜᱩᱡᱽᱨᱟᱴ ᱠᱚᱨᱮ ᱠᱚ ᱠᱟᱹᱢᱤ ᱠᱟᱱᱟ, ᱩᱱᱠᱩ ᱰᱷᱮᱨ ᱠᱚ ᱠᱟᱢᱟᱣᱮᱫᱼᱟ, ᱰᱷᱮᱨ ᱵᱷᱟᱹᱜᱤ ᱨᱮ ᱢᱮᱱᱟᱜ ᱠᱚᱣᱟ᱾ ᱧᱩᱛᱩᱢ ᱵᱟᱹᱧ ᱢᱮᱱᱮᱫᱼᱟ, ᱟᱵᱚᱨᱮᱱ ᱠᱤᱪᱷᱩ ᱜᱟᱱ ᱦᱤᱨᱳᱭᱤᱱ ᱠᱚᱦᱚᱸ ᱠᱤᱪᱷᱩ ᱫᱤᱱ ᱢᱟᱲᱟᱝ ᱠᱚ ᱪᱟᱞᱟᱣ ᱞᱮᱱ ᱛᱟᱦᱮᱸᱫ, ᱚᱱᱛᱮ ᱨᱮᱠᱚ ᱠᱟᱹᱢᱤᱭᱮᱫ ᱛᱟᱦᱮᱸᱫ᱾ ᱩᱱᱠᱩᱣᱟᱜ ᱧᱩᱛᱩᱢ ᱠᱚᱫᱚ ᱵᱟᱹᱧ ᱤᱫᱤᱭᱟ, ᱪᱮᱫᱟᱜ ᱵᱮᱥ ᱜᱮ ᱱᱟᱯᱟᱭ ᱠᱚ ᱛᱟᱦᱮᱱ ᱢᱟ ᱪᱟᱸᱫᱳ ᱵᱚᱸᱜᱟ ᱫᱟᱭᱟᱛᱮ ᱟᱥᱤᱨᱵᱟᱫᱽ ᱛᱮ᱾ ᱟᱨ ᱟᱞᱚᱵᱚᱱ ᱢᱚᱱᱮ ᱢᱟ ᱡᱮ ᱞᱚᱵᱚ ᱦᱟᱸᱥᱫᱟᱭᱤᱡ ᱥᱚᱛᱨᱩ ᱠᱟᱹᱱᱟᱹᱧ ᱤᱧ ᱫᱚ, ᱚᱱᱠᱟᱱ ᱠᱟᱛᱷᱟ ᱫᱚ ᱵᱟᱝ ᱠᱟᱱᱟ᱾ ᱡᱟᱦᱟᱸ ᱥᱟᱹᱨᱤᱭᱟᱜ ᱠᱟᱱᱟ, ᱡᱟᱥᱴᱤᱥ ᱮ ᱧᱟᱢ ᱢᱟ ᱢᱤᱫ ᱦᱚᱲ᱾ ᱪᱮᱫᱟᱜ ᱩᱱᱤ ᱟᱡ ᱦᱚᱸᱛᱚ ᱯᱷᱮᱢᱤᱞᱤ ᱠᱟᱱ ᱛᱟᱭᱟ, ᱩᱱᱤ ᱪᱮᱫ ᱞᱮᱠᱟ ᱟᱠᱚ ᱯᱷᱤᱞᱤᱝᱥ ᱠᱚ ᱵᱩᱡᱷᱟᱹᱣᱟ, ᱚᱱᱟ ᱵᱚᱱ ᱩᱭᱦᱟᱹᱨ ᱢᱟ᱾ ᱚᱱᱟ ᱥᱟᱶᱛᱮ ᱱᱚᱜᱼᱚᱭ ᱱᱩᱱᱟᱹᱜ ᱦᱚᱲ ᱠᱚ ᱥᱟᱯᱷᱟᱨ ᱮᱱᱟ ᱱᱚᱣᱟ ᱨᱮ, ᱥᱟᱶᱛᱮ ᱱᱚᱜᱼᱚᱭ ᱟᱵᱚ ᱟᱯᱱᱟᱨ ᱠᱚᱦᱚᱸ ᱵᱚᱱ ᱮᱠᱫᱚᱢ ᱵᱟᱵᱚᱱ ᱵᱟᱲᱟᱭ ᱛᱟᱦᱮᱱ, ᱜᱚᱴᱟ ᱵᱚᱱ ᱫᱟᱹᱲ ᱠᱮᱜᱼᱟ᱾ ᱤᱧ 200, 200, 400 ᱠᱤᱞᱳᱢᱤᱴᱟᱨ ᱯᱟᱨ ᱰᱮ ᱫᱟᱹᱲ ᱠᱟᱛᱮ 3-4 ᱢᱟᱦᱟᱧ ᱫᱟᱹᱲ ᱠᱟᱜᱼᱟ, ᱢᱟᱱᱮ ᱱᱚᱣᱟ ᱤᱭᱟᱹ ᱞᱟᱹᱜᱤᱫ, ᱠᱷᱩᱞᱟᱥᱟ ᱞᱟᱹᱜᱤᱫ᱾ 800 ᱠᱤᱞᱳᱢᱤᱴᱟᱨ ᱫᱟᱹᱲ ᱦᱩᱭ ᱟᱠᱟᱱ ᱛᱤᱧᱟ ᱱᱚᱣᱟ ᱠᱷᱩᱞᱟᱹᱥᱟ ᱞᱟᱹᱜᱤᱫ᱾ ᱟᱨ ᱛᱮᱦᱮᱧ ᱚᱱᱟ ᱥᱟᱢᱱᱟᱭᱮᱱᱟ᱾ ᱟᱨ ᱱᱚᱣᱟ ᱠᱚ ᱚᱱᱮ ᱢᱩᱪᱟᱹᱫ ᱨᱤᱧ ᱢᱮᱱᱮᱫ, ᱱᱚᱣᱟ ᱵᱷᱤᱰᱤᱭᱳ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱫ ᱛᱟᱵᱚᱱᱟ, ᱥᱮ ᱟᱯᱮᱭᱟᱜ ᱚᱯᱤᱱᱤᱭᱚᱱ ᱪᱮᱫ, ᱚᱱᱟ ᱱᱤᱦᱟᱹᱛ ᱯᱮ ᱞᱟᱹᱭ ᱛᱟᱵᱚᱱᱟ᱾ ᱟᱨ ᱥᱳ ᱠᱚᱞᱰ ᱥᱩᱯᱟᱨᱥᱴᱟᱨ ᱠᱚ ᱡᱟᱦᱟᱸ ᱛᱤᱱᱟᱹᱝ ᱵᱷᱟᱜᱽᱣᱟᱱ ᱞᱮᱠᱟ ᱯᱮ ᱢᱚᱱᱮᱭᱮᱫ ᱠᱚᱣᱟ ᱥᱮ, ᱚᱱᱠᱟ ᱫᱚ ᱟᱞᱚᱯᱮ ᱢᱚᱱᱮ ᱠᱚᱣᱟ᱾ ᱱᱩᱠᱩ ᱫᱚ ᱮᱠᱪᱩᱭᱮᱞᱤ ᱱᱩᱠᱩᱣᱟᱜ ᱫᱚ ᱪᱮᱫ ᱦᱚᱸ ᱵᱟᱹᱱᱩᱜ ᱛᱟᱠᱚᱣᱟ ᱠᱷᱚᱢᱚᱛᱟ ᱫᱚ᱾ ᱟᱨ ᱱᱤᱡᱮᱨᱟᱜ ᱠᱮᱨᱤᱭᱟᱨ ᱨᱮ ᱯᱷᱳᱠᱟᱥ ᱛᱟᱵᱚᱱ ᱯᱮ, ᱟᱨ ᱵᱮᱥᱛᱮ ᱱᱟᱯᱟᱭ ᱛᱮ ᱛᱟᱦᱮᱱ ᱯᱮ, ᱱᱤᱡᱮᱨᱟᱜ ᱠᱷᱮᱭᱟᱞ ᱫᱚᱦᱚᱭ ᱛᱟᱵᱚᱱ ᱯᱮ, ᱯᱷᱮᱢᱤᱞᱤ ᱫᱚᱦᱚᱭ ᱛᱟᱵᱚᱱ ᱯᱮ᱾ ᱢᱩᱪᱟᱹᱫ ᱨᱮ ᱟᱨ ᱢᱤᱫᱴᱟᱝ ᱤᱧ ᱮᱰ ᱞᱮᱜᱮ, ᱦᱤᱲᱤᱧ ᱞᱮᱜ ᱟᱹᱧ᱾ ᱢᱟᱱᱮ ᱢᱟᱲᱟᱝ ᱵᱟᱹᱦᱩ ᱠᱷᱚᱱ ᱫᱚ ᱥᱚᱨᱮᱥ ᱫᱚ ᱪᱤᱞᱤ ᱦᱚᱸ ᱵᱟᱠᱚ ᱦᱩᱭᱩᱜᱼᱟ᱾ ᱡᱮᱨᱚᱠᱚᱢ ᱠᱤᱪᱷᱩ ᱫᱤᱱ ᱢᱟᱲᱟᱝ ᱜᱷᱚᱴᱚᱱᱟ ᱡᱩᱫᱤ ᱵᱚᱱ ᱧᱮᱞᱟ, ᱴᱷᱚᱯᱚᱝ ᱴᱩᱰᱩᱣᱟᱜ ᱡᱟᱦᱟᱸᱭ ᱢᱟᱨᱟᱝ ᱮᱨᱟ ᱛᱟᱭ, ᱢᱟᱱᱮ ᱥᱟᱦᱟ ᱥᱟᱺᱜᱤᱧ ᱞᱮᱫᱮᱭᱟᱭ, ᱠᱷᱮᱭᱟᱞ ᱜᱮ ᱵᱟᱭ ᱫᱚᱦᱚ ᱞᱮᱫ ᱛᱟᱭᱟ᱾ ᱵᱤᱯᱚᱫ ᱵᱮᱲᱟ ᱨᱮ ᱡᱚᱠᱷᱚᱱ ᱨᱳᱜᱽ ᱟᱡᱟᱨ ᱮᱱᱟᱭ, ᱩᱱᱤᱭᱟᱜ ᱛᱤ ᱛᱮᱜᱮ ᱡᱚᱛᱚᱱ ᱠᱟᱛᱮ ᱵᱚᱸᱜᱟ ᱛᱟᱞᱟᱭᱮᱱᱟᱭ᱾ ᱢᱟᱱᱮ ᱜᱚᱴᱟᱭ ᱫᱟᱬᱟ ᱠᱮᱜᱼᱟ, ᱜᱚᱴᱟᱭ ᱯᱷᱩᱨᱛᱤ ᱠᱮᱜᱼᱟ, ᱯᱟᱵᱽᱞᱤᱠ ᱦᱚᱸ ᱠᱷᱩᱵ ᱠᱚ ᱥᱟᱨᱦᱟᱣ ᱞᱮᱫᱮᱭᱟ᱾ ᱩᱱᱠᱩ ᱥᱟᱨᱦᱟᱣ ᱵᱟᱞᱟ, ᱯᱷᱮᱱ ᱵᱟᱞᱟ ᱦᱚᱸ ᱪᱤᱞᱤ ᱦᱚᱸ ᱵᱟᱠᱚ ᱦᱮᱡ ᱞᱮᱱᱟ, ᱧᱮᱧᱮᱞ ᱪᱤᱞᱤ ᱦᱚᱸ ᱵᱟᱠᱚ ᱦᱤᱡᱩᱜᱼᱟ᱾ ᱧᱮᱞ ᱢᱮᱭᱟᱭ, ᱯᱷᱮᱢᱤᱞᱤ ᱜᱮ ᱧᱮᱞ ᱢᱮᱭᱟᱭ, ᱯᱷᱮᱱ ᱯᱷᱚᱞᱳᱭᱤᱝ ᱩᱱᱠᱩ ᱫᱚ ᱪᱤᱞᱤ ᱦᱚᱸ ᱵᱟᱠᱚ ᱛᱟᱦᱮᱱᱟ᱾ ᱟᱨ ᱯᱷᱮᱢᱤᱞᱤ ᱥᱟᱞᱟᱜ ᱵᱮᱥ ᱵᱚᱱ ᱛᱟᱦᱮᱱ ᱢᱟ, ᱤᱱᱟᱹ ᱠᱷᱟᱱ ᱜᱮ ᱯᱷᱮᱢᱤᱞᱤ ᱡᱩᱫᱤ ᱵᱮᱥ ᱮᱢ ᱫᱚᱦᱚ ᱠᱚᱣᱟ, ᱮᱱᱠᱷᱟᱱ ᱫᱚ ᱜᱚᱴᱟ ᱫᱩᱱᱤᱭᱟᱹ ᱨᱮ ᱢᱟᱱᱮ ᱫᱟᱬᱟ ᱠᱟᱛᱮᱢ ᱦᱤᱡᱩᱜ ᱨᱮᱦᱚᱸ ᱯᱷᱮᱢᱤᱞᱤ ᱵᱟᱞᱟ ᱫᱚ ᱥᱟᱯᱳᱨᱴ ᱢᱮᱜᱮᱭᱟ ᱟᱨ ᱥᱟᱯᱳᱨᱴ ᱮᱢ ᱧᱟᱢ ᱜᱮᱭᱟ᱾ ᱟᱨ ᱟᱵᱚ ᱥᱚᱵ ᱥᱚᱢᱚᱭ ᱵᱮᱥ ᱠᱟᱹᱢᱤ ᱨᱮᱱᱟᱜ ᱵᱚᱱ ᱪᱮᱥᱴᱟᱭ ᱢᱟ, ᱵᱮᱥ ᱵᱚᱱ ᱠᱟᱹᱢᱤ ᱢᱟ, ᱥᱚᱢᱟᱡᱽ ᱪᱤᱠᱟᱹᱛᱮ ᱢᱟᱲᱟᱝ ᱛᱟᱵᱚᱱᱟ, ᱟᱵᱚ ᱪᱤᱠᱟᱹᱛᱮ ᱵᱮᱥ ᱵᱚᱱ ᱛᱟᱦᱮᱱᱟ᱾ ᱟᱨ ᱱᱤᱭᱟᱹ ᱠᱚᱜᱮ ᱢᱩᱪᱟᱹᱫ ᱨᱮ ᱢᱮᱱ ᱠᱟᱛᱮ ᱱᱚᱣᱟ ᱵᱷᱤᱰᱤᱭᱳ ᱱᱟᱜ ᱤᱧ ᱢᱩᱪᱟᱹᱫᱮᱫ ᱛᱟᱵᱚᱱᱟ᱾ ᱟᱨ ᱟᱞᱚᱵᱚᱱ ᱦᱤᱲᱤᱧ ᱢᱟ, ᱚᱠᱚᱭ ᱚᱠᱟ ᱥᱳᱥᱟᱞ ᱢᱤᱰᱤᱭᱟ ᱨᱮ ᱮᱠᱴᱤᱵᱷ ᱢᱮᱱᱟᱜ ᱵᱚᱱᱟ, ᱯᱷᱮᱥᱵᱩᱠ, ᱤᱱᱥᱴᱟᱜᱨᱟᱢ ᱠᱤ ᱤᱭᱩᱴᱩᱵᱽ, ᱡᱚᱛᱚ ᱦᱚᱲ ᱵᱚᱱ ᱯᱳᱥᱴ ᱢᱟ ᱡᱟᱥᱴᱤᱥ ᱯᱷᱚᱨ ᱥᱟᱞᱚᱢᱤ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾